ᱧᱮᱞᱮ ᱠᱟᱱ, ᱫᱟᱬᱟ ᱵᱟᱲᱟᱭ ᱠᱟᱱᱟ, ᱱᱤᱛᱚᱜ ᱦᱚᱲ ᱞᱟᱹᱭ ᱟᱠᱚ ᱱᱩᱭ ᱫᱚ ᱢᱤᱫᱴᱤᱡ ᱪᱮᱫ ᱠᱟᱱᱟ, ᱯᱨᱚᱪᱟᱨ ᱠᱟᱱᱟ, ᱪᱩᱱᱟᱣ ᱯᱨᱚᱪᱟᱨ᱾ ᱦᱤᱡᱩᱜ ᱠᱟᱱ ᱚᱠᱴᱳᱵᱚᱨ ᱱᱚᱵᱷᱮᱢᱵᱚᱨ ᱨᱮ ᱪᱩᱱᱟᱣ ᱢᱮᱱᱟᱜᱼᱟ᱾ ᱟᱯᱮ ᱞᱟᱹᱭ ᱛᱟᱵᱚᱱ ᱯᱮ, ᱱᱤᱭᱟᱹ ᱵᱤᱡᱮᱯᱤ ᱥᱚᱨᱠᱟᱨ ᱥᱮ ᱵᱤᱡᱮᱯᱤ ᱱᱤᱭᱟᱹ ᱱᱤᱛᱤᱥ ᱠᱩᱢᱟᱨ ᱢᱤᱫᱴᱮᱱ ᱪᱮᱫ ᱮᱢ ᱠᱟᱜ ᱵᱚᱱᱟ? ᱞᱚᱞᱤᱯᱚᱯ᱾ ᱵᱚᱞᱮ ᱟᱵᱚ, ᱦᱮᱸ, ᱵᱚᱞᱮ ᱩᱱᱤ ᱟᱵᱚ ᱩᱱᱟᱹᱜ, ᱦᱮᱸ, ᱟᱹᱫᱤᱵᱟᱹᱥᱤ ᱞᱟᱹᱜᱤᱫ ᱛᱮ ᱵᱟᱹᱲᱦᱤᱭᱟᱹᱭ ᱠᱟᱹᱢᱤ ᱠᱮᱫᱟ᱾ ᱥᱟᱣᱟᱞ ᱱᱤᱭᱟᱹ ᱯᱟᱛᱟ ᱩᱱᱟᱹᱜ ᱫᱤᱱ ᱪᱮᱫ ᱪᱮᱠᱟᱭᱮᱫᱟ? 4 ᱥᱟᱞ 8 ᱢᱟᱹᱦᱱᱟᱹ ᱪᱮᱫ ᱪᱮᱠᱟᱭᱮᱫ ᱛᱟᱦᱮᱸ? ᱩᱱ ᱡᱚᱠᱷᱚᱡ, ᱩᱱ ᱥᱚᱢᱚᱭ ᱡᱚᱵᱮ ᱥᱚᱨᱠᱟᱨ ᱵᱮᱱᱟᱣ ᱡᱚᱠᱷᱚᱡ ᱪᱮᱫ ᱪᱮᱠᱟᱭᱮᱫ ᱛᱟᱦᱮᱸ? ᱢᱩᱪᱟᱹᱫ ᱵᱟᱲᱟᱭ ᱜᱮᱭᱟ ᱯᱮ ᱛᱷᱚᱨ? ᱫᱤᱞᱞᱤ ᱨᱮ ᱫᱩᱲᱩᱵ ᱠᱟᱱ ᱱᱤᱛᱤᱥ ᱠᱩᱢᱟᱨ ᱵᱟᱲᱟᱭ ᱜᱮᱭᱟ ᱛᱷᱚᱨ? ᱩᱱᱤ ᱫᱩᱲᱩᱵ ᱠᱟᱱ ᱵᱤᱦᱟᱨ ᱨᱮ, ᱩᱱᱠᱩ ᱠᱚᱣᱟᱜ ᱫᱮᱱ ᱠᱟᱱ ᱜᱮᱭᱟ᱾ ᱛᱮᱦᱮᱧ ᱟᱵᱚ ᱦᱚᱲ ᱦᱚᱯᱚᱱ ᱵᱤᱪ ᱨᱮ ᱤᱧ ᱦᱚᱸ ᱯᱟᱨᱴᱱᱟᱨ ᱠᱚ ᱫᱩᱲᱩᱵ ᱠᱤᱫᱤᱧᱟ᱾ ᱴᱷᱤᱠ ᱜᱮᱭᱟ, ᱟᱯᱮ ᱠᱚᱣᱟᱜ ᱥᱚᱢᱚᱥᱭᱟ ᱧᱮᱞ ᱞᱟᱹᱜᱤᱫ, ᱟᱯᱮ ᱠᱚ ᱡᱚ ᱥᱚᱢᱚᱥᱭᱟ ᱨᱮᱯᱮ ᱛᱟᱦᱮᱱ ᱠᱟᱱᱟ, ᱠᱟᱹᱵᱷᱤ ᱠᱟᱹᱵᱷᱤ ᱠᱟᱹᱴᱤᱡ ᱠᱟᱹᱴᱤᱡ ᱠᱟᱛᱷᱟ ᱨᱮᱠᱚ ᱦᱟᱱᱛᱮ ᱱᱟᱛᱮ ᱠᱚ ᱯᱟᱲᱛᱟᱞᱤ ᱛᱟᱯᱮᱭᱟ᱾ ᱯᱟᱲᱛᱟᱞᱤ ᱛᱚ ᱵᱩᱡᱷᱟᱹᱣ ᱠᱟᱱ ᱜᱮᱭᱟ ᱛᱚ, ᱵᱚᱞᱮ ᱛᱟᱱᱟᱥᱟᱦᱤ, ᱦᱮᱸ, ᱦᱟᱱᱛᱮ ᱠᱷᱚᱱ ᱱᱤᱭᱟᱹ ᱮᱜᱮᱨ ᱠᱮᱫ, ᱱᱟᱛᱮ ᱠᱷᱚᱱ ᱱᱤᱭᱟᱹ ᱫᱟᱞ ᱠᱮᱫ ᱢᱮᱭᱟ ᱵᱮᱣᱟᱡᱟ ᱛᱮ, ᱦᱮᱸ, ᱚᱱᱠᱟᱱ ᱠᱟᱛᱷᱟ ᱟᱜᱟᱨ ᱡᱟᱦᱟᱸᱭ ᱠᱚ ᱢᱮᱛᱟ ᱯᱮ ᱠᱷᱟᱱ, ᱰᱟᱭᱨᱮᱠᱴ ᱤᱧ ᱥᱚᱸᱜᱮ ᱥᱚᱢᱯᱚᱨᱠᱚ ᱯᱮ᱾ ᱤᱧ ᱫᱚ ᱚᱠᱚᱭ ᱡᱤᱞᱟᱹ ᱨᱮᱱ ᱫᱚᱧ ᱵᱟᱝ ᱠᱟᱱᱟ, ᱤᱧ ᱫᱚᱧ ᱩᱞᱤᱯᱩᱨ ᱨᱮᱱ ᱠᱟᱱᱟ᱾ ᱦᱮᱸ, ᱡᱚᱦᱟᱨ ᱜᱮ ᱥᱟᱱᱟᱢ ᱠᱚ᱾ ᱧᱮᱞ ᱠᱮᱫᱟ ᱯᱮ ᱵᱷᱤᱰᱤᱭᱳ ᱛᱟᱞᱩ ᱵᱟᱥᱠᱮᱭᱟᱜ, ᱟᱹᱰᱤ ᱱᱟᱯᱟᱭ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱟᱯᱮ ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱟᱯᱮ ᱦᱚᱸ ᱠᱚᱢᱮᱱᱴ ᱵᱚᱠᱥ ᱨᱮ ᱞᱟᱹᱭ ᱯᱮ᱾ ᱱᱤᱛᱚᱜ ᱟᱵᱚ ᱥᱚᱢᱟᱡᱽ ᱛᱟᱞᱟᱨᱮ ᱫᱟᱬᱟ ᱵᱟᱲᱟᱭ ᱠᱟᱱᱟ, ᱟᱵᱚᱨᱮᱱ ᱦᱚᱲᱮ ᱞᱟᱹᱭ ᱟᱠᱚ ᱠᱟᱱᱟ, ᱟᱛᱳ ᱟᱛᱳᱭ ᱫᱟᱬᱟᱱ ᱠᱟᱱᱟ, ᱵᱤᱡᱮᱯᱤ ᱠᱷᱚᱡ ᱵᱟᱦᱟ ᱵᱟᱞᱟ ᱯᱷᱩᱞ ᱵᱟᱹᱱᱩᱜᱼᱟ, ᱵᱤᱡᱮᱯᱤ, ᱩᱱᱠᱩ ᱤᱧ ᱢᱤᱫᱴᱮᱱ ᱯᱟᱨᱴᱱᱟᱨ ᱠᱚ ᱫᱩᱲᱩᱵ ᱠᱤᱫᱤᱧᱟ, ᱱᱤᱝᱠᱟᱭ ᱞᱟᱹᱭ ᱟᱠᱚ ᱠᱟᱱᱟ᱾ ᱡᱮ ᱢᱮᱱᱫᱟᱭ, ᱡᱟᱦᱟᱱᱟᱜ ᱥᱚᱢᱚᱥᱭᱟ ᱢᱮᱱᱟᱜ ᱠᱷᱟᱡ ᱦᱟᱸᱜ ᱤᱧᱟᱹᱜ ᱞᱟᱹᱭᱟᱹᱧ ᱯᱮ ᱦᱟᱸᱜ, ᱱᱤᱝᱠᱟᱭ ᱞᱟᱹᱭ ᱟᱠᱚ ᱠᱟᱱᱟ᱾ ᱟᱵᱚ ᱟᱹᱫᱤᱵᱟᱹᱥᱤ ᱪᱮᱫ ᱞᱮᱠᱟ ᱠᱚᱪᱞᱚᱱᱚᱜ ᱠᱟᱱᱟ ᱵᱚᱱ, ᱪᱤᱠᱟᱹᱜ ᱠᱟᱱᱟ ᱵᱚᱱ, ᱚᱠᱚᱭ ᱚᱱᱠᱟ ᱦᱚᱲ ᱠᱚ ᱠᱚᱪᱞᱚᱱᱮᱫ ᱵᱚᱱᱟ᱾ ᱱᱤᱭᱟᱹ ᱡᱟᱦᱟᱱᱟᱜ ᱜᱷᱚᱴᱚᱱᱟ ᱦᱩᱭᱩᱜᱼᱟ, ᱤᱧ ᱞᱟᱹᱭᱟᱹᱧᱟᱹ ᱯᱮ, ᱱᱤᱝᱠᱟᱭ ᱞᱟᱹᱭ ᱟᱠᱚ ᱠᱟᱱᱟ ᱦᱚᱲ᱾ ᱥᱟᱣᱟᱞ ᱱᱚᱰᱮ ᱯᱟᱭᱫᱟᱜ ᱠᱟᱱᱟ, ᱟᱹᱰᱤ ᱵᱟᱹᱲᱦᱤᱭᱟᱹ ᱠᱟᱛᱷᱟ ᱠᱟᱱᱟ, ᱵᱚᱥ ᱠᱟᱹᱢᱤ ᱠᱟᱱᱟ ᱵᱟᱹᱲᱦᱤᱭᱟᱹ᱾ ᱱᱤᱛᱚᱜ ᱦᱤᱡᱩᱜ ᱠᱟᱱᱟ, ᱵᱚᱦᱚᱜ ᱨᱮ ᱢᱮᱱᱟᱜᱼᱟ ᱪᱩᱱᱟᱣ, 4 ᱢᱟᱹᱦᱱᱟᱹ ᱭᱟ 3 ᱢᱟᱹᱦᱱᱟᱹ ᱥᱟᱨᱮᱡ ᱠᱟᱱᱟ, ᱚᱠᱴᱳᱵᱚᱨ ᱱᱚᱵᱷᱮᱢᱵᱚᱨ ᱨᱮ ᱪᱩᱱᱟᱣ ᱢᱮᱱᱟᱜᱼᱟ᱾ ᱧᱮᱞ ᱯᱮ, ᱢᱤᱫᱴᱮᱱ ᱱᱚᱰᱮ ᱥᱟᱣᱟᱞ ᱯᱟᱭᱫᱟᱜ ᱠᱟᱱᱟ᱾ ᱱᱤᱭᱟᱹ ᱠᱚ ᱵᱮᱱᱟᱣ ᱠᱟᱛᱮ ᱵᱟᱹᱲᱦᱤᱭᱟᱹ ᱠᱟᱛᱷᱟ ᱠᱟᱱ ᱜᱮᱭᱟ, ᱞᱮᱠᱤᱱ ᱪᱩᱱᱟᱣ 4 ᱢᱟᱹᱦᱱᱟᱹ ᱞᱟᱦᱟ ᱨᱮᱜᱮ ᱪᱮᱫᱟᱜ ᱠᱚ ᱵᱮᱱᱟᱣ ᱠᱮᱫᱮᱭᱟ? ᱯᱩᱨᱟᱹ ᱥᱟᱞ ᱛᱟᱵ ᱪᱟᱞᱟᱣᱱᱟ, 5 ᱥᱟᱞ ᱛᱟᱵ ᱪᱟᱞᱟᱣᱱᱟ, ᱵᱚᱞᱮ ᱟᱠᱷᱨᱤ ᱪᱷᱟᱱᱰ ᱨᱮ, ᱟᱠᱷᱨᱤ ᱨᱮ 4 ᱢᱟᱹᱦᱱᱟᱹ ᱥᱟᱨᱮᱡ ᱟᱠᱟᱱᱟ ᱪᱩᱱᱟᱣ ᱞᱟᱹᱜᱤᱫ ᱛᱮ, ᱟᱨ ᱱᱩᱭ ᱫᱚᱠᱚ ᱵᱮᱱᱟᱣ ᱠᱮᱫᱮᱭᱟ ᱱᱤᱛᱚᱜ ᱚᱱᱩᱥᱩᱪᱤᱛ ᱡᱚᱱᱡᱟᱛᱤ, ᱥᱚᱨᱤ, ᱚᱱᱩᱥᱩᱪᱤᱛ ᱡᱚᱱᱡᱟᱛᱤ ᱟᱭᱳᱜᱽ᱾ ᱢᱟ ᱧᱮᱞ ᱯᱮ, ᱱᱚᱰᱮ ᱪᱮᱫ ᱦᱩᱭᱩᱜ ᱠᱟᱱᱟ? ᱩᱱᱟᱹᱜ ᱫᱤᱱ, ᱵᱚᱞᱮ 4 ᱥᱟᱞ ᱫᱤᱱ ᱥᱮ 4 ᱥᱟᱞ 8 ᱢᱟᱹᱦᱱᱟᱹ ᱪᱮᱫ ᱠᱚ ᱪᱮᱠᱟᱭᱮᱫ ᱛᱟᱦᱮᱸ? ᱵᱤᱡᱮᱯᱤ ᱨᱮ ᱱᱮᱛᱟ ᱥᱚᱵ, ᱡᱤᱛᱱᱟ ᱵᱷᱤ ᱠᱟᱨᱭᱚᱠᱚᱨᱛᱟ ᱥᱚᱵ ᱵᱤᱦᱟᱨ ᱨᱮ ᱢᱮᱱᱟᱜ ᱠᱚᱣᱟ, ᱥᱮ ᱱᱤᱛᱤᱥ ᱥᱚᱨᱠᱟᱨ ᱪᱮᱫ ᱮ ᱪᱮᱠᱟᱭᱮᱫ ᱛᱟᱦᱮᱸ? 4 ᱥᱟᱞ 8 ᱢᱟᱹᱦᱱᱟᱹ ᱪᱮᱫ ᱮ ᱪᱮᱠᱟᱭᱮᱫ ᱛᱟᱦᱮᱸ? ᱟᱠᱷᱨᱤ ᱟᱠᱷᱨᱤ ᱪᱮᱫᱟᱜ ᱠᱚ ᱵᱮᱱᱟᱣ ᱠᱮᱫᱮᱭᱟ? ᱥᱟᱣᱟᱞ ᱱᱚᱰᱮ ᱯᱟᱭᱫᱟᱜ ᱠᱟᱱᱟ᱾ ᱱᱤᱛᱚᱜ ᱯᱮ ᱧᱮᱞ ᱧᱟᱢ ᱮᱫᱟ, ᱩᱱᱤ ᱫᱟᱬᱟ ᱵᱟᱲᱟᱭᱮᱫᱟᱭ ᱱᱤᱛᱚᱜ, ᱦᱟᱨᱮᱠ ᱟᱛᱳᱭ ᱪᱟᱞᱟᱜᱼᱟ, ᱦᱟᱨᱮᱠ ᱡᱟᱭᱜᱟᱭ ᱪᱟᱞᱟᱜᱼᱟ᱾ ᱟᱵᱚ ᱡᱟᱦᱟᱸ ᱡᱟᱦᱟᱸ ᱥᱟᱱᱛᱷᱟᱞ ᱢᱮᱱᱟᱜ ᱠᱚᱣᱟ ᱠᱟᱴᱷᱤᱭᱟᱨ ᱡᱮᱞᱟ ᱨᱮ ᱥᱮ ᱡᱟᱦᱟᱸ ᱪᱷᱮᱛᱨᱚ ᱨᱮ ᱢᱮᱱᱟᱜ ᱠᱚᱣᱟ ᱵᱤᱦᱟᱨ ᱨᱮ, ᱚᱱᱟ ᱨᱮ ᱪᱟᱞᱟᱜᱼᱟ᱾ ᱢᱤᱫᱴᱮᱱ ᱱᱤᱭᱟᱹ ᱪᱮᱫ ᱪᱤᱠᱟᱹᱭᱟ? ᱯᱨᱚᱪᱟᱨᱟᱭ ᱟᱵᱚ ᱥᱟᱱᱛᱷᱟᱞ ᱟᱹᱫᱤᱵᱟᱹᱥᱤ ᱛᱟᱞᱟᱨᱮ᱾ ᱱᱤᱭᱟᱹ ᱪᱮᱫ ᱢᱮᱱ ᱠᱮᱫ ᱥᱩᱨᱩᱣᱟᱛ ᱨᱮ, ᱱᱤᱭᱟᱹ ᱜᱮ ᱞᱟᱹᱭ ᱟᱠᱚ ᱠᱷᱟᱹᱞᱤ, ᱤᱧ ᱵᱤᱡᱮᱯᱤ ᱫᱤᱞᱞᱤ ᱨᱮᱠᱚ ᱫᱩᱲᱩᱵ ᱠᱤᱫᱤᱧᱟ᱾ ᱵᱟᱦᱟ ᱵᱟᱞᱟ ᱯᱷᱩᱞ, ᱚᱱᱟ ᱪᱷᱟᱯ ᱵᱟᱹᱱᱩᱜᱼᱟ, ᱵᱟᱦᱟ ᱵᱟᱞᱟ ᱪᱷᱟᱯ, ᱵᱤᱡᱮᱯᱤ ᱥᱮ ᱱᱤᱛᱤᱥ ᱠᱩᱢᱟᱨ᱾ ᱱᱤᱛᱚᱜ ᱤᱧ ᱯᱟᱴᱱᱟ ᱨᱮᱠᱚ ᱫᱩᱲᱩᱵ ᱠᱤᱫᱤᱧᱟ᱾ ᱟᱨ ᱱᱤᱛᱚᱜ ᱟᱯᱮᱭᱟᱜ ᱡᱚ ᱵᱷᱤ ᱥᱚᱢᱚᱥᱭᱟ ᱢᱮᱱᱟᱜᱼᱟ, ᱤᱧ ᱯᱮ ᱞᱟᱹᱭᱟᱹᱧᱟ᱾ ᱩᱱᱤ ᱢᱟᱱᱮ ᱤᱭᱟᱹ ᱚᱱᱠᱟ ᱯᱨᱚᱪᱟᱨ ᱯᱨᱚᱪᱟᱨ ᱛᱮᱜᱮ 4 ᱢᱟᱹᱦᱱᱟᱹ ᱵᱤᱛᱟᱹᱜᱼᱟ᱾ 4 ᱢᱟᱹᱦᱱᱟᱹ ᱵᱤᱛᱟᱹᱜ ᱯᱚᱨᱮ ᱡᱤᱛᱟᱹᱜ ᱟᱭ ᱭᱟ ᱵᱟᱭ ᱡᱤᱛᱟᱹᱜᱼᱟ, ᱦᱤᱡᱩᱜ ᱠᱟᱱ ᱵᱤᱡᱮᱯᱤ, ᱚᱱᱟ ᱫᱚ ᱮᱱᱛᱮᱫ ᱵᱷᱚᱵᱤᱥ ᱜᱮ ᱧᱮᱞ ᱴᱷᱤᱠᱟ᱾ ᱞᱮᱠᱤᱱ ᱡᱤᱛᱟᱹᱜ ᱵᱟᱭ ᱡᱤᱛᱟᱹᱜ ᱛᱟᱭᱚᱢ ᱛᱮ ᱞᱟᱞᱩ ᱵᱟᱥᱠᱮ ᱪᱮᱫ ᱮ ᱪᱤᱠᱟᱹᱭᱟ? 4 ᱢᱟᱹᱦᱱᱟᱹ ᱞᱟᱹᱜᱤᱫ ᱪᱮᱫ ᱮ ᱪᱤᱠᱟᱹᱭᱟ? ᱪᱮᱫ ᱮ ᱪᱤᱠᱟᱹ ᱫᱟᱲᱮᱭᱟᱜᱼᱟ? ᱱᱤᱛᱚᱜ ᱡᱮ ᱥᱚᱢᱚᱥᱭᱟ, ᱱᱤᱛᱚᱜ ᱩᱱᱤ ᱠᱚ ᱵᱟᱰᱟᱭ ᱞᱟᱹᱜᱤᱫ ᱛᱮᱜᱮ 3 ᱢᱟᱹᱦᱱᱟᱹ 4 ᱢᱟᱹᱦᱱᱟᱹ ᱢᱟ ᱛᱟᱵ ᱪᱟᱞᱟᱜ᱾ ᱟᱹᱫᱤᱵᱟᱹᱥᱤ ᱞᱟᱹᱜᱤᱫ ᱪᱮᱫ ᱮ ᱠᱟᱹᱢᱤ ᱫᱟᱲᱮᱭᱟᱜᱼᱟ? ᱚᱱᱠᱟ ᱵᱟᱭ ᱠᱟᱹᱢᱤ ᱫᱟᱲᱮᱭᱟᱜᱼᱟ᱾ ᱟᱨ ᱚᱠᱚᱭ ᱤᱭᱟᱹ ᱜᱮ ᱵᱟᱹᱱᱩᱜ ᱛᱟᱢᱟ, ᱵᱟᱝ ᱜᱮ ᱠᱟᱹᱢᱤ ᱫᱟᱲᱮᱭᱟᱜᱼᱟ᱾ ᱡᱟᱦᱟᱸ ᱛᱤᱱᱟᱹᱜ ᱟᱢ ᱥᱚᱢᱚᱥᱭᱟᱢ ᱧᱮᱞ ᱜᱮᱭᱟ ᱦᱤᱡᱩᱜ ᱠᱟᱱᱟ, ᱦᱟᱱᱟ ᱟᱛᱳ ᱠᱷᱚᱱ ᱱᱤᱭᱟᱹ ᱟᱛᱳ ᱥᱚᱢᱚᱥᱭᱟ ᱦᱤᱡᱩᱜ ᱜᱮᱭᱟ, ᱞᱮᱠᱤᱱ ᱚᱱᱟ ᱵᱟᱭ ᱩᱥᱟᱹᱨᱟ ᱵᱟᱭ ᱠᱟᱹᱢᱤ ᱫᱟᱲᱮᱭᱟᱜᱼᱟ᱾ ᱱᱤᱛᱚᱜ ᱱᱚᱜᱼᱚᱭ ᱟᱵᱚ ᱵᱤᱦᱟᱨ ᱨᱮ, ᱵᱤᱦᱟᱨ, ᱯᱩᱨᱱᱤᱭᱟ, ᱠᱟᱴᱷᱤᱭᱟᱨ, ᱟᱵᱚ ᱥᱚᱢᱟᱡᱽ ᱨᱮ, ᱥᱟᱱᱛᱟᱲ ᱥᱚᱢᱟᱡᱽ ᱛᱟᱞᱟᱨᱮ ᱥᱮ ᱟᱵᱚ ᱟᱹᱫᱤᱵᱟᱹᱥᱤ ᱨᱮ ᱥᱤᱠᱢᱤ ᱡᱚᱢᱤᱱ ᱟᱹᱰᱤ ᱟᱸᱴ ᱯᱨᱚᱵᱞᱮᱢ ᱢᱮᱱᱟᱜᱼᱟ᱾ ᱥᱤᱠᱢᱤ ᱡᱚᱢᱤᱱ ᱨᱮ ᱨᱚᱲ ᱫᱟᱲᱮᱭᱟᱜᱼᱟᱭ, ᱠᱟᱜᱚᱡᱽ ᱪᱟᱞᱟᱣ ᱪᱟᱞᱟᱣ ᱛᱮᱜᱮ ᱱᱩᱭᱟᱜ ᱥᱚᱢᱚᱭ ᱦᱚᱸ ᱯᱩᱨᱟᱹᱜ ᱛᱟᱭᱟ, 4 ᱢᱟᱹᱦᱱᱟᱹ ᱦᱚᱸ ᱯᱩᱨᱟᱹᱜ ᱛᱟᱭᱟ᱾ ᱱᱟᱛᱮ ᱪᱩᱱᱟᱣ ᱛᱟᱵ ᱮᱱ ᱠᱷᱟᱡ ᱛᱟᱭᱚᱢ ᱛᱮ ᱱᱩᱭ ᱫᱚ ᱚᱠᱚᱭ? ᱵᱟᱠᱚ ᱯᱩᱪᱷᱟᱹᱣ ᱵᱟᱲᱟᱭᱮᱭᱟ, ᱚᱠᱚᱭ ᱦᱚᱸ ᱵᱟᱠᱚ ᱯᱩᱪᱷᱟᱹᱣᱮᱭᱟ᱾ ᱱᱤᱭᱟᱹ ᱫᱚ ᱪᱮᱫ ᱠᱟᱱᱟ? ᱟᱵᱚ ᱥᱟᱱᱛᱟᱲ ᱥᱚᱢᱟᱡᱽ ᱨᱮ ᱪᱮᱫ ᱠᱚ ᱮᱢ ᱠᱟᱜ ᱠᱚᱣᱟ? ᱢᱤᱫᱴᱮᱱ ᱞᱚᱞᱤᱯᱚᱯ᱾ ᱪᱮᱫ ᱵᱩᱡᱷᱟᱹᱣ ᱫᱟᱲᱮᱭᱟᱜ? ᱞᱚᱞᱤᱯᱚᱯ ᱢᱚᱛᱞᱚᱵ ᱪᱮᱫ? ᱞᱤᱢ ᱪᱩᱥ, ᱜᱤᱫᱽᱨᱟᱹ ᱵᱟᱠᱚ ᱪᱚᱯᱚᱡᱟ, ᱚᱱᱠᱟ ᱠᱚ ᱮᱢ ᱠᱟᱜ ᱵᱚᱱᱟ ᱥᱚᱨᱠᱟᱨ᱾ ᱢᱩᱪᱟᱹᱫ ᱢᱩᱪᱟᱹᱫ ᱥᱚᱢᱚᱭ ᱨᱮ 5 ᱥᱟᱞ, ᱵᱚᱞᱮ 5 ᱥᱟᱞ ᱛᱟᱵ ᱱᱟ, ᱭᱟᱱᱤ 4 ᱥᱟᱞ 8 ᱢᱟᱹᱦᱱᱟᱹ ᱦᱩᱭᱱᱟ᱾ 4 ᱥᱟᱞ 8 ᱢᱟᱹᱦᱱᱟᱹ ᱨᱮ ᱱᱤᱛᱚᱜ ᱢᱤᱫᱴᱮᱱ ᱪᱚᱠᱞᱮᱴ ᱠᱚ ᱛᱷᱟᱢᱟᱣ ᱠᱟᱜ ᱵᱮᱱᱟ, ᱢᱤᱫᱴᱮᱱ ᱚᱱᱩᱥᱩᱪᱤᱛ ᱡᱚᱱᱡᱟᱛᱤ ᱨᱮᱱ ᱢᱤᱫᱴᱮᱱ ᱟᱭᱳᱜᱽ ᱨᱮᱱ ᱥᱚᱫᱚᱥᱥᱚ ᱠᱚ ᱵᱮᱱᱟᱣ ᱠᱟᱫᱮᱭᱟ, ᱵᱟᱝ ᱫᱚ ᱟᱹᱫᱤᱵᱟᱹᱥᱤ ᱢᱤᱫᱴᱮᱱ ᱥᱚᱫᱚᱥᱥᱚ ᱵᱮᱱᱟᱣ᱾ ᱱᱤᱭᱟᱹ ᱢᱤᱫᱴᱮᱱ ᱥᱟᱣᱟᱞ ᱨᱮᱱᱟᱜ ᱠᱟᱛᱷᱟ ᱠᱟᱱᱟ, ᱟᱯᱮ ᱠᱚᱢᱮᱱᱴ ᱵᱚᱠᱥ ᱨᱮ ᱞᱟᱹᱭ ᱯᱮ᱾ ᱠᱟᱹᱢᱤ ᱠᱷᱟᱡ ᱢᱟ ᱟᱹᱰᱤ ᱵᱟᱹᱲᱦᱤᱭᱟᱹ ᱠᱟᱛᱷᱟ ᱠᱟᱱ ᱜᱮᱭᱟ, ᱥᱚᱢᱟᱡᱽ ᱯᱨᱚᱛᱤ ᱦᱚᱧ ᱥᱟᱨᱦᱟᱣᱮᱭᱟ᱾ ᱟᱨ ᱠᱟᱹᱢᱤ ᱫᱟᱲᱮᱭᱟᱜᱼᱟᱭ ᱵᱟᱭ ᱠᱟᱹᱢᱤ ᱫᱟᱲᱮᱭᱟᱜᱼᱟ, ᱱᱤᱭᱟᱹ ᱫᱚ ᱮᱱᱛᱮ ᱜᱮᱨᱮᱱᱴᱤ ᱵᱟᱹᱱᱩᱜᱼᱟ᱾ ᱪᱮᱫᱟᱜ ᱱᱤᱛᱚᱜ ᱯᱨᱚᱪᱟᱨ ᱛᱮᱜᱮ ᱱᱩᱭᱟᱜ ᱥᱚᱢᱚᱭ ᱛᱟᱵ ᱪᱟᱵᱟᱜᱼᱟ᱾ ᱦᱤᱡᱩᱜ ᱠᱟᱱ ᱪᱩᱱᱟᱣ ᱨᱮᱱᱟᱜ ᱯᱨᱚᱪᱟᱨ ᱛᱮᱜᱮ ᱱᱩᱭᱟᱜ ᱛᱟᱵ ᱪᱟᱵᱟᱜᱼᱟ᱾ ᱠᱟᱹᱢᱤᱭᱟᱭ ᱛᱤᱱ ᱡᱚᱠᱷᱮᱡ? ᱱᱤᱛᱚᱜ ᱯᱮ ᱧᱮᱞᱮ ᱠᱟᱱ, ᱫᱟᱬᱟ ᱵᱟᱲᱟᱭ ᱠᱟᱱᱟ, ᱱᱤᱛᱚᱜ ᱦᱚᱲ ᱞᱟᱹᱭ ᱠᱚ ᱱᱤᱭᱟᱹ ᱫᱚ ᱢᱤᱫᱴᱮᱡ ᱪᱮᱫ ᱠᱟᱱᱟ? ᱯᱨᱚᱪᱟᱨ ᱠᱟᱱᱟ, ᱪᱩᱱᱟᱣ ᱯᱨᱚᱪᱟᱨ᱾ ᱦᱤᱡᱩᱜ ᱠᱟᱱ ᱚᱠᱴᱳᱵᱚᱨ ᱱᱚᱵᱷᱮᱢᱵᱚᱨ ᱨᱮ ᱪᱩᱱᱟᱣ ᱢᱮᱱᱟᱜᱼᱟ᱾ ᱟᱯᱮ ᱞᱟᱹᱭ ᱛᱟᱵᱚᱱ ᱯᱮ, ᱱᱤᱭᱟᱹ ᱵᱤᱡᱮᱯᱤ ᱥᱚᱨᱠᱟᱨ ᱥᱮ ᱵᱤᱡᱮᱯᱤ ᱱᱤᱭᱟᱹ ᱱᱤᱛᱤᱥ ᱠᱩᱢᱟᱨ ᱢᱤᱫᱴᱮᱱ ᱪᱮᱫ ᱮᱢ ᱠᱟᱜ ᱵᱚᱱᱟ? ᱞᱚᱞᱤᱯᱚᱯ᱾ ᱵᱚᱞᱮ ᱟᱵᱚ, ᱦᱮᱸ, ᱵᱚᱞᱮ ᱩᱱᱤ ᱟᱵᱚ ᱩᱱᱟᱹᱜ, ᱦᱮᱸ, ᱟᱹᱫᱤᱵᱟᱹᱥᱤ ᱞᱟᱹᱜᱤᱫ ᱛᱮ ᱵᱟᱹᱲᱦᱤᱭᱟᱹᱭ ᱠᱟᱹᱢᱤ ᱠᱮᱫᱟ᱾ ᱥᱟᱣᱟᱞ ᱱᱤᱭᱟᱹ ᱯᱟᱛᱟ ᱩᱱᱟᱹᱜ ᱫᱤᱱ ᱪᱮᱫ ᱪᱮᱠᱟᱭᱮᱫᱟ? 4 ᱥᱟᱞ 8 ᱢᱟᱹᱦᱱᱟᱹ ᱪᱮᱫ ᱪᱮᱠᱟᱭᱮᱫ ᱛᱟᱦᱮᱸ? ᱩᱱ ᱡᱚᱠᱷᱮᱡ ᱡᱚᱵᱮ ᱥᱚᱨᱠᱟᱨ ᱵᱮᱱᱟᱣ ᱡᱚᱠᱷᱮᱡ ᱪᱮᱫ ᱪᱮᱠᱟᱭᱮᱫ ᱛᱟᱦᱮᱸ? ᱢᱩᱪᱟᱹᱫ ᱢᱩᱪᱟᱹᱫ ᱨᱮᱜᱮ ᱪᱮᱫᱟᱜ ᱠᱚ ᱵᱮᱱᱟᱣ ᱠᱮᱫᱮᱭᱟ ᱚᱱᱩᱥᱩᱪᱤᱛ ᱡᱚᱱᱡᱟᱛᱤ ᱨᱮᱱ ᱟᱭᱳᱜᱽ ᱨᱮᱱ ᱥᱚᱫᱚᱥᱥᱚ? ᱪᱮᱠᱟ ᱠᱚ ᱵᱮᱱᱟᱣ ᱠᱮᱫᱮᱭᱟ? ᱱᱤᱭᱟᱹ ᱜᱩᱱᱟᱹᱱᱚᱜ ᱨᱮᱱᱟᱜ ᱠᱟᱛᱷᱟ ᱠᱟᱱᱟ, ᱥᱳᱪᱚᱜ ᱨᱮᱱᱟᱜ ᱠᱟᱛᱷᱟ ᱠᱟᱱᱟ᱾ ᱱᱤᱭᱟᱹ ᱫᱚ ᱢᱤᱫᱴᱮᱱ ᱯᱨᱚᱪᱟᱨᱚᱠ ᱞᱮᱠᱟ ᱠᱚ ᱵᱮᱱᱟᱣ ᱠᱮᱫᱮᱭᱟ, ᱵᱚᱞᱮ ᱟᱹᱫᱤᱵᱟᱹᱥᱤ ᱛᱟᱞᱟᱨᱮ ᱱᱩᱭ ᱟᱹᱫᱤᱵᱟᱹᱥᱤ ᱞᱮᱠᱟᱛᱮ ᱯᱨᱚᱪᱟᱨ ᱫᱟᱲᱮᱭᱟᱜᱼᱟ, ᱤᱧ ᱫᱚᱧ ᱵᱤᱡᱮᱯᱤ ᱨᱮ ᱦᱚᱲ ᱠᱟᱹᱱᱟᱹᱧ, ᱟᱨ ᱵᱤᱡᱮᱯᱤ ᱨᱮ ᱱᱚᱰᱮ ᱠᱚ ᱫᱩᱲᱩᱵ ᱠᱤᱫᱤᱧᱟ, ᱞᱟᱹᱴᱩ ᱢᱟᱹᱪᱤ ᱨᱮᱠᱚ ᱫᱩᱲᱩᱵ ᱠᱤᱫᱤᱧᱟ᱾ ᱱᱤᱛᱚᱜ ᱟᱯᱮᱭᱟᱜ ᱥᱚᱢᱚᱥᱥᱟ ᱤᱧ ᱟᱛᱟᱝ ᱛᱟᱯᱮᱭᱟ᱾ ᱡᱳᱜᱤ, ᱟᱹᱰᱤ ᱱᱟᱯᱟᱭ ᱠᱟᱛᱷᱟ ᱠᱟᱱᱟ, ᱞᱮᱠᱤᱱ ᱦᱤᱡᱩᱜ ᱠᱟᱱ ᱫᱤᱱ ᱨᱮ ᱪᱮᱫ ᱞᱮᱠᱟᱭ ᱠᱟᱹᱢᱤ ᱫᱟᱲᱮᱭᱟᱜᱼᱟ, ᱚᱱᱟ ᱠᱚᱢᱮᱱᱴ ᱵᱚᱠᱥ ᱨᱮ ᱞᱟᱹᱭ ᱯᱮ᱾ ᱟᱨ ᱱᱤᱭᱟᱹ ᱪᱮᱫ ᱠᱟᱱᱟ? ᱯᱨᱚᱪᱟᱨ ᱠᱟᱱᱟ ᱥᱮ ᱪᱮᱫ ᱠᱟᱱᱟ? ᱥᱮ ᱢᱤᱫᱴᱮᱱ ᱞᱤᱢᱪᱩᱥ ᱠᱟᱱᱟ, ᱥᱮ ᱚᱱᱟ ᱠᱚ ᱢᱮᱛᱟᱜ ᱞᱚᱞᱤᱯᱚᱯ ᱛᱷᱟᱢᱟ ᱫᱤᱭᱟ ᱦᱟᱭ ᱟᱹᱫᱤᱵᱟᱹᱥᱤᱭᱳ ᱠᱚ, ᱞᱚ ᱵᱷᱤ ᱪᱩᱥᱛᱮ ᱨᱚᱦᱚ᱾ ᱢᱟ ᱛᱚᱵᱮ ᱧᱟᱯᱟᱢᱚᱜ ᱵᱚᱱ᱾ ᱟᱨ ᱤᱧᱟᱹᱜ ᱠᱟᱛᱷᱟ ᱟᱸᱡᱚᱢ ᱛᱮ ᱱᱤᱭᱟᱹ ᱫᱚ ᱟᱯᱮᱭᱟᱜ ᱢᱤᱫᱴᱮᱱ ᱥᱟᱣᱟᱞ ᱞᱮᱠᱟᱧ ᱫᱚᱦᱚ ᱠᱮᱫᱟ, ᱪᱮᱫ ᱠᱟᱱᱟ ᱵᱟᱝ ᱠᱟᱱᱟ, ᱥᱮ ᱟᱯᱮ ᱴᱷᱮᱱ ᱵᱟᱹᱧ ᱵᱩᱡᱷᱟᱹᱣ ᱫᱟᱲᱮᱭᱟᱜ, ᱠᱚᱢᱮᱱᱴ ᱢᱟᱫᱽᱫᱷᱚᱢ ᱛᱮ ᱞᱟᱹᱭ ᱯᱮ, ᱱᱤᱭᱟᱹ ᱥᱟᱹᱦᱤ ᱠᱟᱛᱷᱟ ᱠᱟᱱᱟ ᱥᱮ ᱜᱟᱞᱟᱛ?